ᱥᱟᱱᱟᱢ ᱠᱚ ᱡᱚᱦᱟᱨ, ᱥᱟᱱᱟᱢ ᱠᱚ ᱡᱚᱦᱟᱨ᱾ ᱤᱧ ᱜᱮ ᱨᱚᱜᱷᱩᱱᱟᱛᱷ ᱦᱮᱢᱵᱨᱚᱢ ᱥᱚᱱᱩ᱾ ᱟᱥᱟᱭᱟᱹᱧ ᱡᱷᱚᱛᱚ ᱦᱚᱲ ᱵᱮᱥ ᱨᱮᱜᱮ ᱯᱮ ᱛᱟᱦᱮᱸ ᱠᱚᱜᱼᱟ᱾ I would like to say something about my dad. ᱪᱮᱫᱟᱜ ᱥᱮ ᱢᱟᱱᱮ ᱡᱷᱚᱛᱚ ᱦᱚᱲ ᱠᱚ ᱞᱟᱹᱭᱟ ᱡᱮ ᱦᱩᱭᱩᱜ ᱠᱟᱱᱟ ᱟᱭᱳ ᱡᱷᱚᱛᱚ ᱠᱷᱚᱱ ᱢᱟᱨᱟᱝᱟ, ᱟᱭᱳ ᱡᱷᱚᱛᱚ ᱠᱷᱚᱱᱮ ᱢᱚᱦᱟᱱᱟ᱾ ᱠᱤᱱᱛᱩ ᱤᱧᱟᱹᱜ ᱠᱷᱮᱛᱨᱚ ᱨᱮᱫᱚ ᱦᱩᱭᱩᱜ ᱠᱟᱱᱟ ᱟᱭᱳ ᱫᱚ ᱵᱟᱭ ᱢᱚᱦᱟᱱᱟ, ᱵᱟᱵᱟᱭ ᱢᱚᱦᱟᱱᱟ᱾ ᱪᱮᱫᱟᱜ ᱥᱮ ᱚᱠᱚᱭ ᱟᱭᱳᱭ ᱢᱚᱦᱟᱱᱟ, it because of dad. ᱢᱮᱱᱠᱷᱟᱱ ᱯᱮ ᱪᱮᱫ ᱞᱮᱠᱟᱨᱮ? ᱟᱨᱮ ᱢᱤᱫᱴᱤᱡ ᱠᱩᱲᱤ ᱦᱚᱯᱚᱱ ᱱᱚᱣᱟ ᱫᱩᱱᱤᱭᱟᱹ ᱨᱮ ᱥᱟᱨᱵᱷᱟᱭᱤᱵᱷ ᱞᱟᱹᱜᱤᱫ ᱛᱮ ᱟᱨ ᱩᱱᱤ ᱱᱚᱣᱟ ᱫᱩᱱᱤᱭᱟᱹ ᱥᱟᱞᱟᱜ ᱮ ᱞᱚᱲᱦᱟᱣ ᱫᱟᱲᱮᱭᱟᱜ ᱠᱷᱟᱹᱛᱤᱨ ᱛᱮ, ᱢᱟᱱᱮ ᱢᱤᱫ ᱦᱚᱲ ᱠᱮᱵᱚᱞ ᱦᱩᱭᱩᱜ ᱠᱟᱱᱟ ᱩᱱᱤ ᱦᱚᱲ ᱚᱠᱚᱭ ᱠᱷᱟᱹᱛᱤᱨ ᱛᱮ ᱩᱱᱤ ᱦᱩᱭᱩᱜ ᱠᱟᱱᱟ ᱱᱚᱣᱟ ᱫᱩᱱᱤᱭᱟᱹ ᱥᱟᱞᱟᱜ ᱮ ᱞᱚᱲᱦᱟᱣ ᱫᱟᱲᱮᱭᱟᱜᱼᱟ᱾ ᱯᱟᱣᱟᱨ, ᱚᱠᱚᱭᱟᱜ ᱯᱟᱣᱟᱨ ᱤᱫᱤ ᱠᱟᱛᱮ? It because of dad. ᱢᱟᱱᱮ ᱱᱚᱣᱟ ᱡᱤᱱᱤᱥ ᱫᱚ ᱡᱷᱚᱛᱚ ᱜᱤᱫᱽᱨᱟᱹ ᱱᱤᱛᱚᱜ ᱨᱤᱱ ᱡᱮᱛᱮ ᱢᱮᱱᱟᱜ ᱠᱚᱣᱟ, ᱚᱱᱟ ᱡᱤᱱᱤᱥ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱪᱮᱫᱟᱜ ᱥᱮ my mom is great, my mom is great ᱞᱟᱹᱭ ᱦᱚᱲ ᱥᱮ ᱱᱚᱣᱟ ᱫᱩᱱᱤᱭᱟᱹ ᱨᱮ ᱟᱨᱦᱚᱸ ᱢᱤᱫᱴᱤᱡ ᱡᱤᱱᱤᱥ ᱦᱚᱸᱠᱚ ᱪᱟᱹᱞᱩ ᱟᱠᱟᱫᱼᱟ, that is called old age home. ᱵᱟᱲᱟᱭ ᱜᱮᱭᱟ ᱯᱮ ᱵᱮᱥ ᱴᱷᱤᱠ ᱡᱮ ᱡᱚᱫᱤ ᱯᱨᱚᱠᱨᱤᱛᱚ ᱡᱤᱱᱤᱥᱴᱟ ᱵᱟᱢ ᱵᱩᱡᱷᱟᱹᱣ ᱫᱟᱲᱮᱭᱟᱜᱼᱟ ᱥᱮ, ᱛᱟᱦᱚᱞᱮ ᱠᱷᱟᱱ ᱫᱚ ᱱᱚᱣᱟ ᱫᱩᱱᱤᱭᱟᱹ ᱨᱮᱱᱟᱜ ᱞᱟᱹᱭ ᱨᱮᱱᱟᱜ ᱦᱚᱲᱟᱜ ᱤᱱᱴᱮᱱᱥᱚᱱ ᱵᱟᱢ ᱵᱩᱡᱷᱟᱹᱣ ᱫᱟᱲᱮᱭᱟᱜᱼᱟ᱾ ᱥᱳ ᱤᱧᱟᱹᱜ ᱞᱟᱹᱭ ᱨᱮᱱᱟᱜ ᱚᱨᱛᱷᱚ ᱱᱚᱣᱟ ᱠᱟᱱᱟ ᱡᱮ ᱦᱩᱭᱩᱜ ᱠᱟᱱᱟ ᱢᱤᱫᱴᱤᱡ ᱠᱩᱲᱤ ᱦᱚᱯᱚᱱ ᱱᱚᱣᱟ ᱫᱩᱱᱤᱭᱟᱹ ᱨᱮ ᱥᱚᱨᱵᱷᱟᱭᱤᱵᱷ ᱞᱟᱹᱜᱤᱫ ᱛᱮ ᱡᱟᱦᱟᱸ ᱛᱤᱱᱟᱹᱜ ᱮ ᱪᱮᱥᱴᱟᱭ ᱨᱮᱦᱚᱸ ᱵᱟᱭ ᱥᱚᱨᱵᱷᱟᱭᱤᱵᱷ ᱫᱟᱲᱮᱭᱟᱜᱼᱟ᱾ ᱪᱮᱫᱟᱜ ᱥᱮ it's because of human natures. ᱛᱚ ᱥᱳᱥᱤᱭᱟᱞ ᱟᱵᱚᱣᱟᱜ ᱥᱚᱢᱟᱡᱽ ᱨᱮ ᱦᱤᱭᱩᱢᱟᱱ ᱱᱮᱪᱟᱨᱥ ᱪᱮᱫ ᱠᱟᱱᱟ ᱚᱱᱟ ᱫᱚ ᱵᱮᱥ ᱴᱷᱤᱠ ᱯᱮ ᱵᱟᱲᱟᱭᱟ᱾ ᱥᱳ ᱩᱱᱤ ᱯᱨᱚᱴᱮᱠᱴ ᱮ ᱞᱟᱹᱜᱤᱫ ᱛᱮ ᱢᱤᱫᱴᱤᱡ ᱣᱩᱢᱮᱱ, ᱯᱷᱤᱢᱮᱞ ᱯᱨᱚᱴᱮᱠᱴ ᱮ ᱞᱟᱹᱜᱤᱫ ᱛᱮ ᱡᱷᱚᱛᱚ ᱠᱷᱚᱱ ᱢᱟᱨᱟᱝ ᱛᱤ ᱛᱟᱦᱮᱱ ᱠᱟᱱ ᱛᱟᱭᱟ ᱢᱤᱫᱴᱤᱡ ᱠᱚᱲᱟ ᱦᱚᱯᱚᱱ, ᱚᱠᱚᱭ ᱠᱤ ᱦᱩᱭᱩᱜ ᱠᱟᱱᱟᱭ ᱟᱡ ᱡᱟᱢᱟᱭ᱾ ᱫᱮᱴ ᱢᱟᱱᱮ that may be his father. After marriage, he is a person who have got married, that is husband. ᱛᱚ ᱩᱱᱤ ᱢᱤᱫ ᱦᱚᱲ ᱠᱷᱟᱹᱛᱤᱨ ᱛᱮᱜᱮ ᱩᱱᱤ ᱠᱩᱲᱤ ᱦᱚᱯᱚᱱ ᱥᱩᱨᱚᱠᱠᱷᱤᱛᱚᱭ ᱛᱟᱦᱮᱱᱟ᱾ ᱟᱨ ᱞᱟᱥᱴ ᱨᱮ ᱜᱤᱫᱽᱨᱟᱹ ᱯᱤᱫᱽᱨᱟᱹ ᱪᱮᱫ ᱠᱚ ᱢᱮᱱᱟ? ᱢᱮᱱᱟ ᱠᱚ ᱡᱮ ᱦᱩᱭᱩᱜ ᱠᱟᱱᱟ, "My mom is great, my mom is great." That's not true. Could you imagine that? ᱚᱠᱚᱭ ᱟᱠᱚ ᱡᱷᱚᱛᱚ ᱠᱷᱚᱱ ᱵᱮᱥ ᱠᱚ ᱧᱟᱢᱮ ᱠᱟᱱᱟ, ᱩᱱᱤ ᱦᱚᱸ ᱢᱤᱫ ᱦᱚᱲᱟᱜ ᱢᱟᱱᱮ ᱟᱥᱟ ᱵᱷᱚᱨᱥᱟ ᱨᱮ ᱛᱟᱦᱮᱱ ᱠᱟᱱᱟ᱾ ᱚᱠᱚᱭ ᱠᱚ ᱦᱩᱭᱩᱜ ᱠᱟᱱᱟ? ᱩᱱᱤ ᱫᱚ ᱟᱡ ᱡᱟᱶᱟᱭ᱾ ᱵᱟᱭ ᱫᱟ ᱣᱮ, ᱱᱚᱰᱮ ᱫᱚ ᱦᱩᱭᱩᱜ ᱠᱟᱱᱟ ᱢᱤᱫᱴᱤᱡ ᱜᱤᱫᱽᱨᱟᱹ ᱠᱷᱮᱛᱨᱮ ᱨᱮᱫᱚ ᱟᱡ ᱵᱟᱵᱟ᱾ ᱵᱟᱴ ᱟᱡ ᱵᱟᱵᱟ ᱫᱚ ᱚᱱᱟ ᱵᱮᱥ ᱧᱟᱢ ᱫᱚ ᱩᱱᱠᱩ ᱜᱤᱫᱽᱨᱟᱹ ᱴᱷᱮᱱ ᱠᱷᱚᱱ ᱫᱚ ᱵᱟᱭ ᱧᱟᱢᱟ, ᱚᱠᱟ ᱟᱡ ᱦᱚᱠ᱾ ᱠᱤᱱᱛᱩ ᱯᱨᱚᱠᱨᱤᱛᱚ ᱨᱮ ᱡᱮᱛᱮ ᱵᱮᱲᱮ ᱯᱷᱟᱭᱱᱟᱞᱤ ᱟᱡ ᱮ ᱯᱮᱨᱮᱱᱴᱥᱚᱜᱼᱟ, ᱜᱟᱨᱰᱤᱭᱟᱱᱚᱜᱼᱟᱭ, ᱩᱱ ᱡᱚᱠᱷᱚᱡ ᱮ ᱴᱷᱤᱠᱟᱹ ᱫᱟᱲᱮᱭᱟᱜᱼᱟ ᱡᱮ ᱦᱩᱭᱩᱜ ᱠᱟᱱᱟ ᱵᱟᱝᱟ, my mom is not great, my dad is great. So be dear, ᱡᱷᱚᱛᱚ ᱦᱚᱲ ᱟᱹᱭᱠᱟᱹᱣ ᱛᱟᱵᱚᱱ ᱯᱮ ᱡᱮ ᱵᱟᱵᱟ ᱚᱠᱚᱭ ᱠᱟᱱᱟ, ᱟᱡᱟᱜ ᱴᱷᱟᱶ ᱚᱠᱟ ᱠᱟᱱᱟ, ᱟᱨ ᱩᱱᱤ ᱟᱡᱟᱜ ᱦᱚᱠ ᱧᱟᱢ ᱫᱚᱨᱠᱟᱨ᱾ So always respect them and be safe. Thank you.